ᱵᱟᱝ ᱦᱟᱹᱴᱤᱧ ᱢᱮᱫᱽᱱᱟᱯᱩᱨ ᱰᱤᱥᱴᱨᱤᱠᱴ ᱨᱤᱱᱤᱡ ᱥᱩᱛᱨᱮᱛ ᱜᱚᱢᱠᱮ ᱢᱟᱹᱱ ᱥᱤᱝᱨᱟᱹᱭ ᱢᱩᱨᱢᱩ ᱜᱚᱢᱠᱮ, ᱩᱱᱤ ᱴᱷᱮᱱ ᱠᱷᱚᱱ ᱜᱮ ᱵᱚᱱ ᱟᱸᱡᱚᱢᱟ᱾ ᱟᱪᱪᱷᱟ ᱜᱚᱢᱠᱮ, ᱱᱚᱜᱼᱚᱭ ᱡᱟᱦᱟᱸ ᱵᱤᱱᱤᱰ ᱦᱩᱭᱩᱜ ᱠᱟᱱ ᱫᱚ, ᱚᱞ ᱤᱛᱩᱱ ᱵᱤᱱᱤᱰ, ᱚᱱᱟ ᱵᱤᱱᱤᱰ ᱨᱮ ᱛᱤᱱᱟᱹᱜ ᱥᱮᱱᱴᱟᱨ ᱪᱟᱞᱟᱜ ᱠᱟᱱ ᱛᱟᱵᱚᱱᱟ? ᱱᱚᱰᱮ ᱵᱟᱝ ᱦᱟᱹᱴᱤᱧ ᱢᱮᱫᱤᱱᱯᱩᱨ ᱡᱮᱞᱟ ᱨᱮ, ᱢᱟᱱᱮ ᱟᱱᱰᱤᱵᱷᱟᱭᱰᱮᱰ ᱢᱮᱫᱤᱱᱯᱩᱨ ᱡᱮᱞᱟ ᱨᱮ 12 ᱜᱚᱴᱟᱝ ᱢᱤᱫ ᱵᱤᱱᱤᱰ ᱛᱟᱞᱢᱟ ᱪᱟᱞᱟᱜ ᱠᱟᱱᱟ᱾ ᱚᱱᱟ ᱵᱷᱤᱛᱤᱨ ᱨᱮ ᱠᱷᱚᱲᱚᱜᱽᱯᱩᱨ ᱦᱚᱸ ᱢᱤᱫᱴᱮᱱ ᱠᱟᱱᱟ᱾ ᱟᱯᱮ ᱱᱚᱜᱼᱚᱭ ᱥᱟᱸᱜᱟᱛ ᱯᱮ ᱚᱰᱚᱠ ᱠᱟᱱ ᱛᱟᱵᱚᱱᱟ ᱯᱨᱚᱛᱤᱴᱤ ᱱᱚᱣᱟ ᱤᱭᱟᱹ ᱨᱮᱜᱮ, ᱛᱟᱞᱢᱟ ᱨᱮᱜᱮ, ᱱᱚᱜᱼᱚᱭ ᱵᱤᱱᱤᱰ ᱛᱟᱞᱢᱟ ᱨᱮᱜᱮ, ᱮᱱᱠᱷᱟᱱ ᱪᱮᱫᱠᱟ ᱵᱤᱰᱟᱹᱦᱤ ᱪᱮᱫᱠᱟ ᱠᱚ ᱮᱢᱮᱫᱼᱟ? ᱟᱹᱰᱤ ᱵᱮᱥ ᱠᱚ ᱮᱢ ᱮᱫᱟ, ᱟᱹᱰᱤ ᱥᱟᱡᱟᱣ ᱥᱟᱢᱴᱟᱣ ᱠᱟᱛᱮ ᱟᱹᱰᱤ ᱱᱟᱯᱟᱭ ᱠᱩᱠᱞᱤ ᱦᱚᱸ ᱦᱮᱡ ᱟᱠᱟᱱᱟ, ᱟᱹᱰᱤ ᱱᱟᱯᱟᱭ ᱛᱮᱠᱚ ᱮᱢ ᱮᱫᱟ᱾ ᱟᱪᱪᱷᱟ, ᱱᱮᱥ ᱨᱮᱱ ᱯᱟᱹᱴᱷᱩᱣᱟᱹ ᱱᱚᱣᱟ ᱟᱱᱰᱤᱵᱷᱟᱭᱰᱮᱰ ᱢᱮᱫᱽᱱᱟᱯᱩᱨ ᱰᱤᱥᱴᱨᱤᱠᱴ ᱨᱮᱫᱚ ᱛᱤᱱᱟᱹᱜ ᱜᱟᱱ ᱠᱚ ᱮᱢᱮᱫᱼᱟ ᱠᱚ? 400 ᱥᱩᱨ ᱥᱩᱯᱩᱨ᱾ ᱢᱟᱱᱮ 400 ᱪᱮᱛᱟᱱ ᱨᱮᱜᱮ ᱱᱚᱝᱠᱟ ᱠᱚ ᱮᱢ ᱠᱟᱫᱟ ᱦᱟᱸᱜ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱱᱚᱰᱮ ᱫᱚ ᱚᱠᱟ ᱠᱳᱨᱥ ᱪᱟᱞᱟᱜ ᱠᱟᱱᱟ? ᱱᱚᱣᱟ ᱫᱚ ᱯᱨᱤᱯᱟᱨᱮᱴᱚᱨᱤ, ᱢᱟᱱᱮ ᱪᱟᱪᱳ ᱰᱤᱰᱤ, ᱥᱤᱫ ᱥᱟᱠᱟᱢ ᱟᱨ ᱢᱟᱹᱱ ᱥᱟᱠᱟᱢ, ᱯᱮᱭᱟ ᱠᱳᱨᱥ ᱱᱚᱰᱮ ᱵᱤᱱᱤᱰ ᱪᱟᱞᱟᱜ ᱠᱟᱱᱟ᱾ ᱯᱮᱭᱟ ᱠᱳᱨᱥ ᱛᱮ ᱦᱟᱸᱜ ᱵᱤᱱᱤᱰ ᱠᱚ ᱮᱢ ᱮᱫᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱥᱟᱱᱟᱢ ᱠᱚᱜᱮ ᱱᱚᱰᱮ ᱵᱚᱱ ᱞᱟᱹᱭᱟ, ᱩᱢᱮᱨ ᱨᱮᱭᱟᱜ ᱠᱳᱱᱳ, ᱥᱟᱨᱴᱤᱯᱷᱤᱠᱮᱴ ᱠᱳᱨᱥ ᱥᱮ ᱰᱤᱯᱞᱳᱢᱟ ᱠᱳᱨᱥ ᱫᱚ ᱥᱟᱱᱟᱢ ᱠᱚᱜᱮ ᱠᱚ ᱦᱮᱡ ᱫᱟᱲᱮᱭᱟᱜᱼᱟ᱾ ᱟᱨ ᱯᱨᱤᱯᱟᱨᱮᱴᱚᱨᱤ ᱩᱱᱠᱩ ᱫᱚ ᱠᱟᱹᱴᱤᱡ ᱩᱢᱮᱨ ᱠᱚ ᱠᱚᱠᱚ ᱯᱟᱲᱦᱟᱜ ᱠᱟᱱ ᱛᱟᱵᱚᱱᱟ᱾ ᱟᱪᱪᱷᱟ ᱜᱚᱢᱠᱮ, ᱱᱚᱜᱼᱚᱭ ᱡᱮ ᱟᱥᱮᱠᱟᱭ ᱠᱟᱹᱢᱤᱭᱮᱫᱟ ᱢᱤᱫ ᱞᱮᱛᱟᱲ ᱜᱮ, ᱮᱱᱠᱷᱟᱱ ᱱᱚᱜᱼᱚ ᱱᱚᱣᱟ ᱡᱟᱦᱟᱸ ᱚᱞᱪᱤᱠᱤ ᱨᱮᱱᱟᱜ 100 ᱥᱮᱨᱢᱟ ᱦᱤᱡᱩᱜ ᱠᱟᱱᱟ, ᱚᱱᱟ ᱤᱫᱤ ᱠᱟᱛᱮ ᱪᱮᱫᱠᱟ ᱠᱟᱹᱢᱤ ᱥᱟᱵ ᱮᱫᱟᱭ? ᱵᱟ, ᱱᱚᱣᱟ ᱫᱚ ᱱᱚᱜᱼᱚᱭ ᱡᱟᱦᱟᱸ ᱵᱚᱱ ᱞᱟᱹᱭᱮᱫ ᱫᱚ ᱚᱞᱪᱤᱠᱤ ᱨᱮᱱᱟᱜ 100 ᱥᱮᱨᱢᱟ ᱨᱮ ᱡᱚᱥ ᱚᱞᱪᱤᱠᱤ 2025, ᱚᱱᱟ ᱨᱮᱭᱟᱜ ᱠᱟᱹᱢᱤ ᱠᱟᱱ ᱜᱮᱭᱟ ᱱᱚᱣᱟ ᱦᱚᱸ ᱢᱤᱫᱴᱟᱹᱝ᱾ ᱟᱫᱚ ᱥᱮᱢᱞᱮᱫ ᱫᱚ ᱛᱮᱦᱮᱧ ᱥᱩᱢᱩᱝ ᱫᱚ ᱵᱟᱝᱟ, ᱟᱵᱚ ᱱᱚᱣᱟ ᱯᱚᱪᱷᱤᱢ ᱵᱟᱝᱞᱟ ᱨᱮᱫᱚ ᱦᱟᱱᱮ ᱥᱮᱢᱞᱮᱫ ᱦᱮᱡ ᱮᱱ ᱛᱟᱭᱚᱢ ᱠᱷᱚᱱ ᱜᱮ, 1967 ᱥᱟᱞ ᱥᱮᱫ ᱠᱷᱚᱱ ᱜᱮ ᱡᱟᱦᱟᱸ ᱱᱚᱣᱟ ᱥᱮᱪᱮᱫ ᱢᱟᱰᱮᱨ ᱢᱮᱱᱟᱜ ᱫᱚ, ᱚᱱᱟ ᱥᱮᱪᱮᱫ ᱢᱟᱰᱮᱨ ᱯᱟᱦᱴᱟ ᱥᱮᱫ ᱠᱷᱚᱱ ᱥᱟᱱᱛᱟᱲᱤ ᱯᱟᱹᱨᱥᱤ ᱪᱟᱨᱪᱟᱣ ᱞᱟᱹᱜᱤᱫ ᱚᱞᱪᱤᱠᱤ ᱛᱮ ᱪᱟᱨᱪᱟᱣᱮᱫᱟ ᱟᱨ ᱱᱤᱛᱚᱜ ᱵᱤᱱᱤᱰ ᱠᱚᱠᱚ ᱮᱢᱮᱫᱟ, ᱪᱟᱞᱟᱣ ᱤᱫᱤᱜ ᱠᱟᱱ ᱜᱮᱭᱟ ᱱᱚᱣᱟ ᱠᱟᱹᱢᱤ ᱫᱚ᱾ ᱟᱭᱢᱟ ᱥᱟᱨᱦᱟᱣ ᱜᱚᱢᱠᱮ᱾ ᱟᱨ ᱱᱚᱰᱮ ᱟᱨ ᱵᱚᱱ ᱧᱟᱢ ᱟᱠᱟᱫᱮᱭᱟ ᱵᱟᱝᱦᱟᱹᱴᱤᱧ ᱢᱮᱫᱽᱱᱟᱯᱩᱨ ᱰᱤᱥᱴᱨᱤᱠᱴ ᱨᱤᱱᱤᱡ ᱵᱷᱟᱭᱤᱥ ᱯᱨᱮᱥᱤᱰᱮᱱᱴ ᱜᱚᱢᱠᱮ ᱫᱩᱨᱜᱟᱪᱚᱨᱚᱱ ᱠᱤᱥᱠᱩ᱾ ᱩᱱᱤ ᱦᱚᱸ ᱱᱚᱜᱼᱚᱭ ᱵᱚᱱ ᱧᱮᱞ ᱧᱟᱢ ᱠᱟᱱᱟ, ᱢᱤᱫ ᱞᱮᱛᱟᱲ ᱜᱮ ᱠᱟᱹᱢᱤ ᱪᱷᱩᱴᱟᱹᱣ ᱟᱠᱟᱱ ᱜᱮᱭᱟᱭ, ᱚᱱᱟ ᱡᱚᱦᱚᱲ ᱢᱮᱱᱟᱭ ᱜᱮᱭᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ᱾ ᱛᱮᱦᱮᱧ ᱱᱚᱜᱼᱚᱭ ᱵᱤᱱᱤᱰ ᱛᱟᱞᱢᱟ ᱦᱤᱨᱤ ᱠᱚᱨᱮ ᱟᱯᱮ ᱪᱮᱫ ᱠᱟᱢ ᱵᱩᱡᱷᱟᱹᱣ ᱮᱫᱟ? ᱟᱢ ᱫᱤᱥᱚᱢ ᱦᱚᱲ ᱥᱟᱢᱮᱞᱟᱭ ᱛᱮ ᱠᱟᱹᱡ ᱞᱟᱹᱭ ᱟᱠᱚ ᱢᱮ᱾ ᱛᱮᱦᱮᱧ ᱟᱞᱮ ᱱᱚᱣᱟ ᱠᱷᱚᱲᱚᱜᱽᱯᱩᱨ ᱥᱮᱱᱴᱟᱨ ᱦᱤᱨᱤ ᱞᱮ ᱦᱮᱡ ᱞᱮᱱ ᱛᱟᱦᱮᱸᱫ᱾ ᱱᱚᱣᱟ ᱞᱟᱦᱟ ᱨᱮᱫᱚ ᱟᱨ ᱯᱮᱭᱟ ᱥᱮᱱᱴᱟᱨ ᱞᱮ ᱦᱤᱨᱤ ᱠᱮᱫᱟ, ᱡᱮᱢᱚᱱ ᱛᱟᱦᱮᱸ ᱠᱟᱱᱟ ᱪᱚᱠ ᱢᱚᱝᱜᱚᱞᱨᱟᱢᱯᱩᱨ, ᱚᱱᱟ ᱞᱟᱦᱟ ᱨᱮᱫᱚ ᱛᱟᱦᱮᱸ ᱠᱟᱱᱟ ᱵᱟᱞᱤᱪᱚᱠ, ᱚᱱᱟ ᱞᱟᱦᱟ ᱨᱮ ᱛᱟᱦᱮᱸ ᱠᱟᱱᱟ, ᱚᱠᱟ ᱠᱚ ᱞᱟᱹᱭᱟ, ᱦᱳᱭ, ᱟᱫᱚ ᱡᱟᱭᱦᱳᱠ, ᱢᱮᱫᱽᱱᱤᱯᱩᱨ, ᱦᱳᱭ᱾ ᱟᱫᱚ ᱱᱚᱜᱼᱚ ᱱᱟ ᱠᱚ ᱡᱟᱦᱟᱸ ᱥᱮᱱᱴᱟᱨ ᱠᱚᱞᱮ ᱪᱟᱞᱟᱣ ᱠᱟᱱᱟ, ᱫᱚᱢᱮ ᱨᱟᱹᱥᱠᱟᱹ ᱠᱚ ᱵᱩᱡᱷᱟᱹᱣᱮᱫᱟ, ᱟᱨ ᱨᱟᱹᱥᱠᱟᱹ ᱠᱚ ᱵᱩᱡᱷᱟᱹᱣᱮᱫᱟ, ᱚᱠᱚᱭ ᱠᱟᱹᱢᱤ ᱠᱚ, ᱩᱱᱠᱩ ᱦᱚᱸᱠᱚ ᱨᱟᱹᱥᱠᱟᱹ ᱠᱚ ᱵᱩᱡᱷᱟᱹᱣᱮᱫᱟ᱾ ᱟᱨ ᱜᱤᱫᱽᱨᱟᱹ ᱠᱚᱦᱚᱸ ᱟᱞᱮ ᱠᱚ ᱧᱮᱞ ᱠᱟᱛᱮ ᱠᱚ ᱞᱟᱹᱭᱮᱫᱟ, ᱥᱟᱹᱨᱤᱜᱮ ᱱᱚᱣᱟ ᱯᱚᱨᱤᱠᱠᱷᱟ ᱨᱮᱱᱟᱜ ᱦᱮᱰ ᱚᱯᱷᱤᱥ ᱠᱚ ᱢᱮᱱᱟᱜᱼᱟ, ᱡᱮᱞᱟ ᱚᱯᱷᱤᱥ ᱠᱚ ᱢᱮᱱᱟᱜᱼᱟ, ᱟᱞᱮ ᱠᱚ ᱧᱮᱞᱮᱫ ᱞᱮᱭᱟ, ᱥᱟᱹᱨᱤᱜᱮ ᱢᱮᱱᱟᱜᱼᱟ᱾ ᱚᱱᱟ ᱠᱷᱟᱹᱛᱤᱨ ᱩᱱᱠᱩ ᱦᱚᱸ ᱜᱚᱨᱚᱵᱽ ᱠᱚ ᱵᱩᱡᱷᱟᱹᱣᱮᱫᱟ, ᱟᱞᱮ ᱦᱚᱸ ᱧᱮᱞ ᱠᱟᱛᱮ ᱜᱚᱨᱚᱵᱽ ᱞᱮ ᱵᱩᱡᱷᱟᱹᱣ ᱜᱮᱭᱟ᱾ ᱟᱹᱰᱤ ᱱᱟᱯᱟᱭ ᱛᱮᱜᱮ ᱦᱩᱭᱩᱜ ᱠᱟᱱ ᱛᱟᱵᱚᱱᱟ ᱵᱤᱱᱤᱰ ᱠᱚᱫᱚ᱾ ᱱᱚᱰᱮᱱ ᱮᱴᱟᱜ ᱮᱴᱟᱜ ᱛᱟᱞᱢᱟ ᱠᱷᱚᱱ ᱫᱚ ᱱᱚᱰᱮ ᱛᱟᱞᱢᱟ ᱨᱮᱱᱟᱜ ᱡᱟᱦᱟᱸ ᱵᱤᱱᱤᱰ ᱛᱟᱞᱢᱟ ᱦᱩᱭᱱᱟ, ᱵᱷᱮᱜᱟᱨ ᱧᱚᱜ ᱜᱮᱭᱟ ᱥᱮ ᱯᱟᱹᱴᱷᱩᱣᱟᱹ ᱠᱚᱦᱚᱸ ᱠᱚ ᱵᱷᱮᱜᱟᱨ ᱧᱚᱜ ᱜᱮᱭᱟ, ᱚᱱᱟ ᱤᱫᱤ ᱠᱟᱛᱮ ᱟᱢ ᱪᱮᱫ ᱮᱢ ᱞᱟᱹᱭᱟ? ᱦᱳᱭ, ᱟᱫᱚ ᱡᱟᱦᱟᱸ ᱠᱚᱨᱮ ᱞᱮ ᱧᱮᱞ ᱟᱠᱟᱫᱟ, ᱛᱤᱱᱟᱹᱜ ᱜᱟᱱ ᱵᱤᱱᱤᱰ ᱛᱟᱞᱢᱟ ᱦᱩᱭ ᱟᱠᱟᱱ ᱛᱟᱦᱮᱸ, ᱚᱱᱟ ᱜᱚᱴᱟ ᱜᱮ ᱠᱟᱹᱴᱤᱡ ᱠᱟᱹᱴᱤᱡ ᱜᱤᱫᱽᱨᱟᱹ ᱠᱚ ᱛᱟᱦᱮᱸ ᱠᱟᱱᱟ᱾ ᱢᱮᱱᱠᱷᱟᱱ ᱱᱚᱰᱮᱱᱟᱜ ᱵᱳᱭᱥᱤᱥᱴᱚ ᱫᱚ ᱦᱩᱭᱩᱜ ᱠᱟᱱᱟ ᱱᱚᱣᱟ ᱠᱟᱱᱟ, ᱱᱚᱰᱮ ᱡᱷᱚᱛᱚ ᱜᱮ ᱯᱩᱨᱟᱹ ᱮᱰᱟᱞᱴ, ᱮᱰᱟᱞᱴ ᱢᱟᱱᱮ ᱱᱚᱝᱠᱟ ᱡᱷᱚᱛᱚ ᱜᱮ ᱟᱭᱳᱼᱵᱟᱵᱟ ᱞᱮᱠᱟᱱ, ᱟᱭᱳᱼᱵᱟᱵᱟ ᱥᱚᱢᱟᱱ ᱦᱚᱲ ᱠᱚ ᱦᱮᱡ ᱟᱠᱟᱱᱟ᱾ ᱟᱨ ᱠᱟᱹᱴᱤᱡ ᱢᱟᱹᱴᱤᱡ ᱜᱤᱫᱽᱨᱟᱹ ᱫᱚ ᱟᱠᱚ ᱮᱠᱟᱞ ᱜᱮ ᱵᱟᱹᱱᱩᱜ ᱠᱚᱣᱟ᱾ ᱛᱚᱵᱮ ᱱᱚᱣᱟ ᱫᱚ, ᱱᱚᱣᱟ ᱢᱤᱫᱴᱮᱱ ᱱᱚᱝᱠᱟ ᱛᱤᱸᱜᱩᱱ ᱠᱟᱱᱟ, ᱱᱚᱝᱠᱟ ᱥᱟᱹᱨᱤ ᱥᱟᱹᱨᱤ ᱜᱮ ᱟᱭᱳᱼᱵᱟᱵᱟ ᱯᱳᱭᱞᱳ ᱥᱮᱬᱟᱭᱟ, ᱛᱚᱵᱮ ᱱᱩᱠᱩ ᱜᱤᱫᱽᱨᱟᱹ ᱠᱚ ᱥᱮᱬᱟ ᱫᱟᱲᱮᱭᱟᱜᱼᱟ᱾ ᱱᱚᱣᱟ ᱫᱚ ᱠᱷᱚᱲᱚᱜᱽᱯᱩᱨ ᱪᱟᱸᱜᱟ ᱨᱮᱱ ᱱᱩᱠᱩ ᱠᱟᱹᱢᱤᱭᱟᱹ ᱠᱚ ᱫᱤᱭᱮᱛᱮ ᱱᱩᱠᱩ ᱯᱟᱹᱴᱷᱩᱣᱟᱹ ᱠᱚ ᱱᱚᱣᱟ ᱠᱟᱹᱢᱤ ᱠᱚ ᱥᱟᱵ ᱟᱠᱟᱫᱟ᱾ ᱟᱹᱰᱤ ᱨᱟᱹᱥᱠᱟᱹ ᱟᱨ ᱱᱟᱯᱟᱭ ᱜᱮ ᱵᱩᱡᱷᱟᱹᱜ ᱠᱟᱱ ᱛᱟᱵᱚᱱᱟ᱾ ᱟᱭᱢᱟ ᱥᱟᱨᱦᱟᱣ ᱜᱚᱢᱠᱮ᱾ ᱦᱮᱸ, ᱡᱚᱦᱟᱨ ᱜᱮ, ᱦᱮᱸ᱾ ᱠᱷᱚᱲᱚᱜᱽᱯᱩᱨ ᱡᱟᱦᱟᱸ ᱥᱮᱱᱴᱟᱨ ᱠᱟᱱ ᱛᱟᱵᱚᱱ ᱫᱚ ᱵᱤᱱᱤᱰ ᱛᱟᱞᱢᱟ, ᱚᱸᱰᱮ ᱨᱤᱱᱤᱡ ᱱᱚᱜᱼᱚᱭ ᱜᱚᱢᱠᱮ, ᱱᱚᱣᱟ ᱠᱷᱚᱲᱚᱜᱽᱯᱩᱨ BO ᱨᱤᱱᱤᱡ ᱥᱩᱛᱨᱮᱛ ᱜᱚᱢᱠᱮ ᱠᱷᱮᱞᱟᱨᱟᱢ ᱦᱟᱸᱥᱫᱟ ᱜᱚᱢᱠᱮ ᱵᱚᱱ ᱧᱟᱢ ᱟᱠᱟᱫᱮᱭᱟ᱾ ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱟᱪᱪᱷᱟ ᱜᱚᱢᱠᱮ, ᱛᱮᱦᱮᱧ ᱱᱚᱜᱼᱚᱭ ᱡᱟᱦᱟᱸ ᱵᱤᱱᱤᱰ ᱠᱚ ᱦᱩᱭᱮᱱ ᱫᱚ, ᱚᱱᱟ ᱛᱟᱞᱟᱛᱮ ᱱᱚᱜᱼᱚᱭ ᱡᱮ ᱟᱯᱮᱭᱟᱜ ᱥᱮᱱᱴᱟᱨ ᱥᱮ ᱟᱯᱮ BO ᱨᱮᱱ ᱦᱚᱸ ᱱᱚᱜᱼᱚᱭ ᱡᱮ ᱠᱚ ᱮᱢ ᱮᱫᱟ, ᱟᱭᱳ ᱦᱚᱲ ᱠᱚ, ᱵᱟᱵᱟ ᱦᱚᱲ ᱠᱚ, ᱥᱟᱱᱟᱢ ᱠᱚᱠᱚ ᱦᱮᱡ ᱟᱠᱟᱱ ᱫᱚ, ᱚᱱᱟ ᱤᱫᱤ ᱠᱟᱛᱮ ᱟᱯᱮ ᱪᱮᱫ ᱞᱮᱠᱟ ᱯᱮ ᱪᱮᱸᱜᱷᱟᱣ ᱞᱮᱫ ᱠᱚᱛᱮ ᱱᱚᱣᱟ ᱡᱟᱭᱜᱟ ᱯᱮ ᱞᱟᱦᱟ ᱦᱮᱡ ᱫᱟᱲᱮ ᱠᱟᱣᱫᱟ? ᱥᱟᱱᱟᱢ ᱠᱚᱜᱮ ᱡᱚᱦᱟᱨ᱾ ᱟᱫᱚ ᱡᱮᱢᱚᱱ ᱡᱟᱦᱟᱸ ᱱᱚᱜᱼᱚᱭ ᱠᱩᱠᱞᱤ ᱫᱚ ᱡᱟᱦᱟᱸ ᱵᱤᱱ ᱫᱚᱦᱚ ᱠᱮᱜᱼᱟ, ᱱᱚᱜᱼᱚᱭ ᱡᱮᱢᱚᱱ ᱡᱷᱚᱛᱚ ᱜᱮ ᱱᱚᱰᱮ ᱫᱚ ᱮᱱᱟᱝ ᱨᱮᱵᱚᱱ ᱞᱟᱹᱭ ᱠᱮᱫ ᱜᱮᱭᱟ, ᱟᱞᱮ ᱦᱚᱸ ᱱᱟᱞᱦᱟ ᱛᱩᱢᱟᱹᱞ ᱦᱚᱲ ᱠᱟᱱ ᱜᱮᱭᱟᱞᱮ᱾ ᱚᱱᱟ ᱵᱷᱤᱛᱨᱤ ᱨᱮᱦᱚᱸ ᱡᱟᱦᱟᱸ ᱜᱮ ᱚᱠᱛᱚ ᱞᱮ ᱧᱟᱢᱟ, ᱥᱤᱸᱜᱟᱹᱲ ᱚᱠᱛᱚ ᱞᱮ ᱧᱟᱢ ᱠᱟᱛᱮᱫ ᱚᱲᱟᱜ ᱚᱲᱟᱜ ᱠᱚᱞᱮ ᱪᱟᱞᱟᱣ ᱟᱠᱟᱱ ᱜᱮᱭᱟ᱾ ᱚᱲᱟᱜ ᱚᱲᱟᱜ ᱪᱟᱞᱟᱣ ᱠᱟᱛᱮᱫ ᱱᱚᱰᱮ ᱦᱚᱸ ᱢᱤᱴᱤᱝ ᱞᱮ ᱦᱚᱦᱚᱭᱟ ᱡᱟᱦᱮᱨ ᱜᱟᱲ ᱨᱮ, ᱡᱮ ᱫᱮᱞᱟ ᱵᱚᱱ ᱚᱞᱪᱤᱠᱤ ᱵᱚᱱ ᱪᱮᱫᱚᱜᱼᱟ ᱟᱨ ᱱᱚᱣᱟ ᱞᱟᱹᱜᱤᱫ ᱢᱟᱪᱮᱫ ᱠᱚ, ᱟᱫᱚ ᱱᱩᱠᱩ ᱡᱮᱢᱚᱱ ᱢᱟᱪᱮᱫ ᱠᱚ ᱟᱨ ᱥᱟᱶᱛᱮ ᱡᱟᱦᱟᱸᱭ ᱱᱩᱠᱩ ᱟᱪᱮᱛᱤᱭᱟᱹ ᱠᱚ, ᱟᱞᱮᱭᱟᱜ ᱠᱟᱛᱷᱟ ᱱᱩᱱᱟᱹᱜ ᱠᱚ ᱠᱟᱱᱦᱮᱲ ᱛᱮᱠᱚ ᱟᱸᱡᱚᱢ ᱠᱟᱛᱮᱫ ᱛᱮᱦᱮᱧ ᱱᱩᱱᱟᱹᱜ ᱱᱚᱣᱟ ᱠᱚ ᱡᱚ ᱵᱤᱞᱤ ᱜᱮᱞᱮ ᱦᱚᱪᱚ ᱟᱠᱟᱫᱼᱟ᱾ ᱟᱨ ᱚᱱᱟᱛᱮ ᱛᱮᱦᱮᱧ ᱟᱵᱚ ᱨᱟᱹᱥᱠᱟᱹ ᱨᱟᱹᱥᱠᱤ ᱱᱚᱜᱼᱚᱭ ᱵᱚᱱ ᱧᱟᱯᱟᱢ ᱟᱠᱟᱱᱟ᱾ ᱟᱫᱚ ᱚᱱᱟ ᱫᱚ ᱥᱟᱨᱦᱟᱣ ᱫᱚ ᱤᱧ ᱫᱚ ᱱᱩᱠᱩ ᱜᱮᱧ ᱮᱢᱟ ᱠᱚᱣᱟ, ᱡᱟᱦᱟᱸ ᱜᱮ ᱪᱟᱞᱟᱣ ᱯᱤᱪᱷᱤ ᱟᱞᱮ ᱜᱮ ᱡᱟᱦᱟᱸ ᱜᱮ ᱚᱠᱛᱚ ᱞᱮ ᱮᱢ ᱟᱠᱟᱫᱼᱟ, ᱚᱱᱟ ᱚᱠᱛᱚ ᱫᱚ ᱡᱟᱦᱟᱸ 10 ᱢᱤᱱᱤᱴ ᱞᱮ ᱮᱢ ᱟᱠᱟᱫᱼᱟ, ᱚᱱᱟ ᱫᱚ 100 ᱨᱮᱱᱟᱜ ᱮ ᱠᱟᱹᱢᱤ ᱟᱠᱟᱫ ᱛᱟᱞᱮᱭᱟ᱾ ᱟᱨ ᱛᱚᱵᱮ ᱮᱱᱟ ᱱᱩᱠᱩ ᱞᱮ ᱧᱟᱢ ᱟᱠᱟᱫ ᱠᱚᱣᱟ᱾ ᱟᱨ ᱱᱩᱠᱩ ᱦᱚᱸ ᱱᱩᱱᱟᱹᱜ ᱠᱚ ᱨᱟᱹᱥᱠᱟᱹ ᱟᱠᱟᱱᱟ ᱟᱨ ᱟᱠᱚ ᱦᱚᱸ ᱚᱱᱠᱟ ᱠᱚ ᱪᱷᱩᱴᱟᱹᱣ ᱠᱟᱛᱮ ᱱᱚᱜᱼᱚᱭ ᱛᱮᱦᱮᱧ ᱡᱮᱢᱚᱱ ᱵᱤᱱᱤᱰ ᱠᱚ ᱮᱢᱮᱜᱼᱟ᱾ ᱟᱫᱚ ᱚᱱᱟ ᱫᱚ ᱟᱹᱰᱤ ᱨᱟᱹᱥᱠᱟᱹ ᱟᱞᱮ ᱦᱚᱸᱞᱮ ᱵᱩᱡᱷᱟᱹᱣᱟ᱾ ᱡᱚᱛᱚ ᱠᱷᱚᱱ ᱫᱚ ᱟᱫᱚ ᱱᱩᱠᱩ ᱥᱟᱨᱦᱟᱣ ᱫᱚ ᱱᱩᱠᱩ ᱜᱤᱧ ᱮᱢᱟ ᱠᱚᱣᱟ, ᱢᱟᱪᱮᱫ ᱟᱨ ᱱᱩᱠᱩ ᱟᱪᱮᱫᱤᱭᱟᱹ ᱠᱚ᱾ ᱟᱪᱪᱷᱟ, ᱱᱚᱜᱼᱚ ᱱᱟᱜᱟᱨ ᱪᱮᱛᱟᱱ ᱨᱮ ᱱᱚᱜᱼᱚᱭ ᱡᱮ ᱯᱮ ᱪᱷᱩᱴᱟᱹᱣ ᱟᱠᱟᱱ ᱫᱚ ᱡᱟᱱᱟᱢ ᱟᱲᱟᱝ ᱛᱮ, ᱱᱚᱜᱼᱚᱭ ᱥᱮᱪᱮᱫ, ᱟᱵᱚᱣᱟᱜ ᱚᱞᱪᱤᱠᱤ ᱛᱮ, ᱡᱟᱦᱟᱸ ᱫᱚ ᱜᱩᱨᱩ ᱜᱚᱢᱠᱮᱭᱟᱜ ᱱᱚᱜᱼᱚᱭ 100 ᱦᱮᱡ ᱦᱤᱡᱩᱜ ᱠᱟᱱᱟ, 1925 ᱥᱟᱞ ᱨᱮᱜᱮ᱾ ᱚᱱᱟ ᱤᱫᱤ ᱠᱟᱛᱮ ᱟᱯᱮ ᱠᱟᱹᱢᱤ ᱪᱮᱫ ᱞᱮᱠᱟ ᱯᱮ ᱥᱟᱵ ᱮᱫᱟ? ᱠᱟᱹᱢᱤ ᱫᱚ ᱡᱟᱠ, ᱡᱟᱦᱟᱸ ᱜᱮ ᱚᱠᱛᱚ ᱞᱮ ᱧᱟᱢᱮᱜᱼᱟ, ᱚᱱᱮ ᱢᱟᱲᱟᱝ ᱨᱮᱜᱮ ᱞᱤᱧ ᱞᱟᱹᱭ ᱠᱮᱫ ᱞᱮᱠᱟ, ᱡᱟᱦᱟᱸ ᱜᱮ ᱱᱩᱠᱩ ᱠᱟᱹᱢᱤᱭᱟᱹ ᱠᱚ ᱢᱮᱱᱟᱜ ᱠᱚᱣᱟ, ᱥᱚᱦᱮᱫ ᱠᱚ ᱢᱮᱱᱟᱜ ᱠᱚᱣᱟ, ᱩᱱᱠᱩ ᱤᱫᱤ ᱠᱟᱛᱮᱫ ᱚᱲᱟᱜ ᱚᱲᱟᱜ ᱜᱮ, ᱟᱨ ᱚᱱᱟ ᱥᱟᱶᱛᱮ ᱡᱟᱦᱟᱸ ᱦᱮᱱᱰᱵᱤᱞ ᱢᱤᱫᱴᱟᱝ ᱞᱮ ᱪᱷᱟᱯᱟ ᱟᱠᱟᱜᱼᱟ, ᱚᱱᱟ ᱫᱚ ᱢᱤᱫ ᱯᱟᱦᱴᱟ ᱨᱮᱫᱚ ᱟᱞᱮᱭᱟᱜ ᱢᱚᱱᱮ ᱨᱮᱱᱟᱜ ᱠᱟᱛᱷᱟ, ᱟᱨ ᱢᱤᱫ ᱯᱟᱦᱴᱟ ᱨᱮᱫᱚ ᱜᱩᱨᱩ ᱜᱚᱢᱠᱮᱭᱟᱜ ᱡᱟᱦᱟᱸ ᱚᱞ ᱪᱤᱠᱤ ᱠᱤ ᱢᱟᱱᱮ ᱟᱞᱯᱷᱟᱵᱮᱴ ᱠᱚ ᱛᱟᱵᱚᱱ, ᱚᱱᱟ ᱞᱮ ᱚᱞ ᱥᱚᱫᱚᱨ ᱟᱠᱟᱜᱼᱟ᱾ ᱚᱱᱟ ᱫᱚ ᱟᱫᱚ ᱡᱷᱚᱛᱚ ᱯᱩᱱᱭᱟᱹ ᱞᱤᱯᱤ ᱛᱮᱞᱮ ᱛᱟᱭᱚᱢ ᱨᱮ ᱚᱱᱟ ᱨᱮᱱᱟᱜ ᱟᱹᱲᱟᱹ ᱪᱮᱫ ᱞᱮᱠᱟᱛᱮ ᱩᱪᱪᱟᱨᱚᱱᱚᱜᱼᱟ, ᱚᱱᱟ ᱞᱮ ᱤᱭᱟᱹ ᱠᱟᱜᱼᱟ ᱦᱤᱱᱫᱤ, ᱵᱟᱝᱞᱟ, ᱩᱲᱤᱭᱟᱹ ᱛᱮ᱾ ᱟᱫᱚ ᱚᱱᱟᱛᱮ ᱩᱱᱠᱩ ᱡᱟᱦᱟᱸᱭ ᱵᱟᱝ ᱵᱟᱲᱟᱭ ᱥᱮ ᱡᱟᱦᱟᱸᱭ ᱠᱚ ᱩᱲᱤᱭᱟᱹ ᱠᱚ ᱵᱟᱲᱟᱭᱟ ᱥᱮ ᱡᱟᱦᱟᱸᱭ ᱠᱚ ᱤᱝᱞᱤᱥ ᱠᱚ ᱵᱟᱲᱟᱭᱟ ᱥᱮ ᱡᱟᱦᱟᱸᱭ ᱠᱚ ᱵᱟᱝᱞᱟ ᱠᱚ ᱵᱟᱲᱟᱭᱟ, ᱩᱱᱠᱩ ᱚᱱᱟ ᱧᱮᱞ ᱠᱟᱛᱮᱫ ᱚᱱᱟ ᱠᱚ ᱪᱮᱫᱚᱜ ᱠᱟᱱᱟ᱾ ᱟᱨ ᱟᱞᱮ ᱦᱚᱸ ᱪᱮᱫ ᱞᱮᱠᱟ ᱚᱠᱟ ᱥᱮᱫ ᱛᱮ ᱱᱟᱦᱮᱞ ᱟᱹᱪᱩᱨ ᱦᱩᱭᱩᱜᱼᱟ, ᱚᱱᱟ ᱠᱚᱫᱚᱞᱮ ᱞᱟᱹᱭ ᱟᱠᱚ ᱠᱟᱱ ᱜᱮᱭᱟ᱾ ᱟᱫᱚ ᱡᱟᱦᱟᱸ ᱜᱮ ᱟᱠᱚ ᱦᱚᱸ ᱚᱠᱛᱚ ᱠᱚ ᱧᱟᱢᱟ, ᱟᱫᱚᱞᱮ ᱢᱮᱛᱟ ᱟᱠᱟᱫ ᱠᱚᱣᱟ ᱱᱚᱰᱮ ᱚᱱᱟᱛᱮ ᱯᱮᱭᱟ ᱥᱮᱱᱴᱟᱨ ᱢᱮᱱᱟᱜᱼᱟ, ᱢᱤᱫᱴᱟᱝ ᱫᱚ ᱢᱮᱱ ᱥᱮᱱᱴᱟᱨ ᱡᱟᱦᱮᱨ ᱜᱟᱲ ᱨᱮ, ᱢᱤᱫᱴᱟᱝ ᱫᱚ ᱯᱩᱨᱤ ᱜᱮᱴ, ᱟᱨ ᱢᱤᱫᱴᱟᱝ ᱨᱟᱢᱱᱚᱜᱚᱨ ᱨᱮ᱾ ᱟᱨᱚ ᱚᱱᱠᱟ ᱞᱮ ᱨᱤᱠᱟᱹᱭᱮᱫᱼᱟ ᱡᱟᱦᱟᱸ ᱜᱮ ᱟᱨᱚ ᱱᱤᱭᱟᱹ ᱱᱚᱣᱟ ᱦᱟᱸᱜ ᱵᱤᱰᱟᱹᱣ ᱦᱩᱭ ᱪᱟᱵᱟ ᱛᱟᱭᱚᱢ, ᱵᱤᱱᱤᱰ ᱪᱟᱵᱟ ᱛᱟᱭᱚᱢ ᱟᱨᱚ ᱚᱱᱠᱟ ᱜᱮ ᱦᱩᱰᱤᱧ ᱦᱩᱰᱤᱧ ᱥᱮᱱᱴᱟᱨ, ᱥᱴᱟᱰᱤ ᱥᱮᱱᱴᱟᱨ ᱠᱚᱞᱮ ᱠᱷᱩᱞᱟᱹᱣᱟ, ᱡᱟᱛᱮ ᱡᱚᱛᱚ ᱦᱚᱲ ᱠᱚ ᱥᱩᱵᱤᱫᱷᱟᱜ ᱢᱟ᱾ ᱟᱪᱪᱷᱟ, ᱟᱭᱢᱟ ᱥᱟᱨᱦᱟᱣ ᱜᱮ᱾ ᱱᱚᱜᱼᱚᱭ ᱵᱚᱱ ᱧᱮᱞ ᱧᱟᱢ ᱠᱮᱫ ᱠᱚ, ᱪᱷᱩᱴᱟᱹᱣ ᱟᱠᱟᱱ ᱜᱮᱭᱟ ᱠᱩᱨᱩᱢᱩᱴᱩ ᱢᱤᱫ ᱨᱤᱛ ᱜᱮ, ᱢᱤᱫ ᱞᱮᱛᱟᱲ ᱜᱮ᱾ ᱱᱟᱜᱟᱨ ᱪᱮᱛᱟᱱ ᱨᱮᱦᱚᱸ ᱱᱚᱜᱼᱚᱭ ᱡᱮ ᱟᱵᱚ ᱥᱟᱱᱛᱟᱲ ᱠᱚ ᱞᱟᱦᱟ ᱦᱮᱡ ᱟᱠᱟᱱ ᱛᱟᱵᱚᱱᱟ, ᱟᱵᱚᱣᱟᱜ ᱡᱟᱱᱟᱢ ᱟᱲᱟᱝ ᱛᱮ ᱱᱚᱜᱼᱚᱭ ᱪᱤᱠᱤ ᱛᱮ ᱢᱤᱫ ᱯᱟᱹᱨᱥᱤ ᱢᱤᱫ ᱪᱤᱠᱤ ᱜᱚᱴᱟ ᱫᱤᱥᱚᱢ ᱜᱮ ᱴᱟᱯᱟᱜ ᱠᱟᱱ ᱛᱟᱵᱚᱱᱟ, ᱱᱚᱜᱼᱚ ᱱᱟ ᱵᱚᱱ ᱧᱮᱞ ᱧᱟᱢ ᱮᱫᱟ᱾ ᱟᱨ ᱱᱩᱭ ᱜᱚᱢᱠᱮ ᱢᱚᱱᱥᱟᱨᱟᱢ ᱜᱚᱢᱠᱮ ᱵᱚᱱ ᱧᱟᱢ ᱟᱠᱟᱫᱮᱭᱟ ᱦᱟᱸᱜ, ᱱᱩᱭ ᱦᱚᱸ ᱯᱟᱨᱥᱮᱛ ᱜᱚᱢᱠᱮ ᱛᱟᱵᱚᱱ, ᱠᱷᱚᱲᱚᱜᱽᱯᱩᱨ ᱪᱟᱸᱜᱟ ᱥᱮᱢᱞᱮᱫ ᱨᱮᱱ, ᱟᱨ ᱛᱮᱦᱮᱧ ᱨᱮᱱ ᱱᱚᱣᱟ ᱡᱟᱦᱟᱸ ᱵᱤᱱᱤᱰ ᱨᱮᱱ ᱚᱸᱰᱮ ᱫᱚ ᱥᱮᱱᱴᱟᱨ ᱤᱱᱪᱟᱨᱡᱽ ᱠᱟᱱ ᱛᱟᱵᱚᱱᱟᱭ᱾ ᱚᱱᱟ ᱤᱫᱤ ᱠᱟᱛᱮ, ᱟᱪᱪᱷᱟ ᱜᱚᱢᱠᱮ, ᱵᱤᱱᱤᱰ ᱠᱚ ᱪᱮᱫ ᱞᱮᱠᱟ ᱯᱟᱨᱚᱢᱮᱱᱟ? ᱵᱤᱱᱤᱰ ᱠᱚ ᱟᱹᱰᱤ ᱱᱟᱯᱟᱭ ᱜᱮ, ᱟᱹᱰᱤ ᱱᱟᱯᱟᱭ ᱛᱮᱜᱮ ᱯᱟᱨᱚᱢ ᱪᱟᱞᱟᱣᱮᱱᱟ᱾ ᱟᱫᱚ ᱟᱥᱟᱜ ᱠᱟᱱᱟ, ᱱᱚᱣᱟ ᱵᱤᱱᱤᱰ ᱢᱟ ᱪᱟᱵᱟᱭᱮᱱᱟ, ᱟᱨᱚ ᱢᱤᱫ ᱠᱷᱮᱯ ᱢᱟ ᱢᱮᱱᱟᱜ ᱜᱮ ᱛᱟᱵᱚᱱᱟ 21 ᱛᱟᱹᱨᱤᱠᱷ ᱫᱚ᱾ ᱛᱮᱦᱮᱧᱟᱜ ᱫᱚ ᱟᱹᱰᱤ ᱱᱟᱯᱟᱭ ᱛᱮᱜᱮ ᱦᱩᱭ ᱟᱠᱟᱱᱟ᱾ ᱟᱫᱚ ᱡᱟᱦᱟᱸ ᱯᱮ ᱧᱮᱞᱮᱫ ᱛᱟᱵᱚᱱᱟ, ᱱᱩᱠᱩ ᱠᱚ ᱵᱤᱰᱟᱹᱣ ᱜᱮᱠᱚ ᱮᱢ ᱠᱮᱫᱟ, ᱟᱞᱮ ᱫᱚ ᱟᱨᱚ ᱜᱷᱟᱹᱴᱛᱤ ᱜᱮᱞᱮ ᱵᱩᱡᱷᱟᱹᱣ ᱮᱫᱟ᱾ ᱱᱚᱰᱮ 21ᱴᱤ ᱱᱟᱜᱽᱨᱟᱦᱟ ᱨᱤᱱ ᱢᱟᱹᱡᱷᱤ ᱢᱮᱱᱟᱜ ᱠᱚᱣᱟ, ᱚᱱᱟ ᱦᱤᱥᱟᱹᱵ ᱛᱮ ᱱᱚᱰᱮ ᱫᱚ ᱟᱞᱮ ᱫᱚ ᱠᱚᱢ ᱜᱮᱞᱮ ᱟᱹᱭᱠᱟᱹᱣ ᱮᱫᱟ᱾ ᱟᱨᱚ ᱡᱟᱹᱥᱛᱤ ᱫᱚᱨᱠᱟᱨᱚᱜ ᱠᱟᱱᱟ ᱥᱟᱸᱜᱮ ᱯᱟᱹᱴᱷᱩᱣᱟᱹ ᱠᱚ᱾ ᱟᱫᱚᱞᱮ ᱪᱮᱥᱴᱟ ᱟᱠᱟᱫᱟ 2025 ᱡᱟᱦᱟᱸ ᱟᱵᱚᱣᱟᱜ ᱡᱚᱥ ᱚᱞᱪᱤᱠᱤᱭᱟᱜ, ᱚᱱᱟ ᱫᱚ ᱟᱨᱚ ᱯᱟᱹᱴᱷᱩᱣᱟᱹ ᱠᱚᱞᱮ ᱡᱟᱹᱥᱛᱤ ᱠᱚᱣᱟ ᱟᱨ ᱟᱥᱲᱟ ᱦᱚᱸᱞᱮ ᱟᱨᱚᱞᱮ ᱯᱩᱨᱤ ᱜᱮᱴ ᱨᱮ, ᱨᱟᱢᱱᱚᱜᱚᱨ ᱨᱮ ᱡᱟᱦᱟᱸ ᱢᱮᱱᱟᱜᱼᱟ ᱟᱥᱲᱟ, ᱚᱱᱟ ᱠᱚᱨᱮ ᱟᱨᱚ ᱯᱟᱹᱴᱷᱩᱣᱟᱹ ᱞᱮ ᱥᱟᱸᱜᱮ ᱠᱚᱣᱟ, ᱡᱟᱛᱮ ᱦᱤᱡᱩᱜ ᱠᱟᱱ 2024 ᱨᱮᱫᱚ ᱱᱚᱣᱟ ᱠᱷᱚᱡ ᱰᱚᱵᱚᱞ ᱟᱨᱚ ᱯᱟᱹᱴᱷᱩᱣᱟᱹ ᱞᱮ ᱮᱢ ᱦᱚᱪᱚ ᱠᱚᱣᱟ, ᱚᱱᱟᱞᱮ ᱨᱤᱠᱟᱹ ᱟᱠᱟᱫᱟ᱾ ᱟᱭᱢᱟ ᱥᱟᱨᱦᱟᱣ᱾ ᱱᱚᱜᱼᱚᱭ ᱵᱚᱱ ᱟᱸᱡᱚᱢ ᱠᱮᱫᱟ, ᱥᱟᱸᱫᱮᱥ ᱮ ᱮᱢ ᱠᱮᱫ ᱛᱟᱵᱚᱱᱟ ᱜᱚᱢᱠᱮ᱾ ᱥᱟᱱᱟᱢ ᱠᱚᱜᱮ ᱡᱟᱦᱟᱸᱭ ᱠᱚ ᱥᱮᱪᱮᱫ ᱨᱮᱭᱟᱜ ᱨᱤᱠᱟᱹ ᱢᱮᱱᱟᱜ ᱠᱷᱟᱱ ᱱᱚᱰᱮ ᱵᱚᱱ ᱦᱤᱡᱩᱜ ᱢᱟ ᱱᱟᱜᱟᱨ ᱨᱮ᱾ ᱱᱚᱜᱼᱚ ᱱᱚᱣᱟ ᱜᱮ ᱥᱟᱸᱫᱮᱥ ᱢᱟ, ᱥᱟᱱᱟᱢ ᱠᱚᱜᱮ ᱡᱚᱦᱟᱨ᱾ ᱟᱱᱰᱤᱵᱟᱭᱰᱮᱰ ᱢᱮᱫᱽᱱᱤᱯᱩᱨ ᱨᱤᱱᱤᱡ ᱰᱮᱯᱩᱴᱤ ᱪᱮᱭᱟᱨᱢᱮᱱ ᱢᱚᱱᱰᱚᱞ ᱜᱚᱢᱠᱮ, ᱩᱱᱤ ᱴᱷᱮᱱ ᱜᱮᱵᱚᱱ ᱟᱸᱡᱚᱢᱟ ᱛᱮᱦᱮᱧ ᱡᱮ ᱚᱠᱟ ᱞᱮᱠᱟ ᱵᱷᱟᱵᱛᱮ ᱵᱤᱱᱤᱰ ᱠᱚ ᱧᱮᱞ ᱠᱚ ᱪᱟᱞᱟᱣ ᱞᱮᱱᱟ ᱥᱮ ᱦᱩᱭᱩᱜ ᱠᱟᱱᱟ ᱚᱱᱟ ᱠᱚ᱾ ᱜᱚᱢᱠᱮ, ᱟᱵᱤᱱᱟᱜ ᱦᱮᱸ, ᱤᱧᱟᱹᱜ ᱧᱩᱛᱩᱢ ᱫᱚ ᱢᱚᱱᱰᱚᱞ ᱥᱚᱨᱮᱱ᱾ ᱱᱚᱣᱟ ᱫᱚ Undivided Medinipur District Santali Education Board Deputy Chairman, ᱤᱱᱟᱹᱜᱮ᱾ ᱜᱚᱢᱠᱮ, ᱛᱮᱦᱮᱧ ᱵᱤᱱᱤᱰ ᱦᱩᱭᱩᱜ ᱠᱟᱱᱟ ᱟᱥᱮᱠᱟ ᱨᱮᱭᱟᱜ, ᱛᱤᱱᱟᱹᱜ ᱯᱟᱹᱴᱷᱩᱣᱟᱹ ᱠᱚ ᱮᱢ ᱞᱮᱫᱟ ᱛᱮᱦᱮᱧ ᱜᱚᱴᱟ ᱫᱚ? ᱱᱚᱣᱟ ᱟᱱᱰᱤᱵᱟᱭᱰᱮᱰ ᱢᱮᱫᱽᱱᱟᱯᱩᱨ ᱰᱤᱥᱴᱨᱤᱠᱴ ᱠᱷᱚᱱ ᱫᱚ 420 ᱪᱮᱛᱟᱱ ᱨᱮᱠᱚ ᱮᱢᱮᱜᱼᱟ ᱴᱳᱴᱟᱞ, ᱯᱤᱯᱤ ᱠᱚ, ᱦᱮᱸ, ᱥᱤᱥᱤ ᱠᱚ ᱟᱨ ᱰᱤᱥᱤ ᱠᱚ᱾ ᱟᱪᱪᱷᱟ ᱜᱚᱢᱠᱮ, ᱧᱮᱞᱚᱜ ᱠᱟᱱᱟ ᱡᱟᱦᱟᱸ ᱡᱮ ᱛᱤᱨᱞᱟᱹ ᱠᱚ ᱞᱟᱦᱟ ᱨᱮ ᱢᱮᱱᱟᱜ ᱠᱚᱣᱟ ᱱᱚᱜᱼᱚᱭ ᱟᱭᱳ ᱟᱲᱟᱝ ᱯᱟᱲᱦᱟᱣ ᱨᱮ, ᱱᱚᱣᱟ ᱪᱮᱫ ᱵᱤᱱ ᱞᱟᱹᱭᱟ? ᱦᱮᱸ, ᱛᱤᱨᱞᱟᱹ ᱠᱚ ᱱᱤᱛᱚᱜ ᱠᱚ ᱞᱟᱦᱟ ᱦᱮᱡ ᱟᱠᱟᱱᱟ᱾ ᱡᱟᱦᱟᱸ ᱞᱮᱠᱟ ᱵᱚᱱ ᱧᱮᱞ ᱠᱚᱣᱟ, ᱛᱤᱨᱞᱟᱹ ᱠᱚ ᱛᱟᱭᱚᱢ ᱠᱚ ᱛᱟᱦᱮᱸ ᱠᱟᱱ ᱠᱷᱟᱹᱛᱤᱨ ᱟᱵᱚ ᱥᱟᱶᱛᱟ ᱥᱚᱢᱟᱡᱽ ᱛᱟᱞᱟᱨᱮ ᱧᱮᱞᱟᱵᱚᱱ ᱡᱮ ᱛᱤᱨᱞᱟᱹ ᱠᱚ ᱞᱟᱦᱟ ᱪᱟᱞᱟᱜ ᱦᱩᱭᱩᱜ ᱛᱟᱠᱚᱣᱟ, ᱛᱚᱵᱮᱱᱟ ᱠᱤᱱᱛᱩ ᱟᱵᱚᱣᱟᱜ ᱱᱤᱯᱷᱩᱴ ᱱᱤᱨᱞᱟᱹ ᱥᱟᱶᱛᱟ ᱥᱚᱢᱟᱡᱽ ᱵᱟᱧᱪᱟᱜᱼᱟ᱾ ᱚᱱᱟ ᱞᱮᱠᱟ ᱠᱟᱛᱮ ᱵᱚᱱ ᱧᱮᱞᱟ ᱡᱮ ᱛᱤᱨᱞᱟᱹ ᱠᱚᱫᱚ ᱟᱹᱰᱤ ᱡᱟᱹᱥᱛᱤ ᱠᱟᱱᱟ ᱠᱚ᱾ ᱱᱚᱰᱮ ᱡᱟᱦᱟᱸ ᱛᱮᱦᱮᱧ ᱦᱟᱸᱜ ᱢᱩᱪᱟᱹᱫ ᱨᱮ ᱠᱷᱚᱲᱚᱜᱽᱯᱩᱨ ᱛᱟᱞᱢᱟ, ᱡᱟᱦᱟᱸ ᱵᱤᱱᱤᱰ ᱛᱟᱞᱢᱟ ᱨᱮ ᱦᱮᱡ ᱦᱩᱭ ᱟᱠᱟᱱᱟ, ᱛᱤᱨᱞᱟᱹ ᱠᱚᱠᱚ ᱡᱟᱹᱥᱛᱤ ᱜᱮᱭᱟ᱾ ᱚᱱᱟ ᱛᱮᱜᱤᱧ ᱞᱟᱹᱭᱟ ᱡᱮ ᱟᱹᱰᱤ ᱱᱟᱯᱟᱭ, ᱩᱱᱠᱩ ᱜᱮ ᱦᱩᱭᱩᱜ ᱠᱟᱱᱟ ᱠᱚ ᱟᱵᱚ ᱡᱟᱦᱟᱸ ᱯᱟᱹᱴᱷᱩᱣᱟᱹ ᱨᱮᱱ ᱢᱟᱪᱮᱛᱟᱹᱱᱤ ᱠᱟᱱᱟ ᱠᱚ, ᱥᱮ ᱯᱳᱭᱞᱳ ᱢᱟᱪᱮᱫ ᱫᱚ ᱟᱭᱳ ᱜᱮ ᱠᱟᱱᱟ ᱠᱚ᱾ ᱚᱱᱟ ᱛᱮᱜᱤᱧ ᱞᱟᱹᱭᱟ, ᱟᱹᱰᱤ ᱱᱟᱯᱟᱭ ᱥᱟᱸᱫᱮᱥ ᱜᱮ ᱠᱟᱱᱟ ᱚᱱᱟ ᱢᱤᱫᱴᱮᱱ᱾ ᱦᱮᱸ ᱜᱚᱢᱠᱮ, ᱱᱚᱜᱼᱚᱭ ᱚᱞᱪᱤᱠᱤ ᱨᱮᱭᱟᱜ ᱱᱟᱜᱟᱢ ᱪᱮᱫ ᱵᱤᱱ ᱢᱮᱱᱟ? ᱦᱮᱸ, ᱚᱞᱪᱤᱠᱤ ᱨᱮᱭᱟᱜ ᱱᱟᱜᱟᱢ ᱱᱚᱜᱼᱚᱭ ᱡᱟᱦᱟᱸ ᱟᱵᱚ ᱥᱤᱨᱡᱚᱱ ᱠᱟᱛᱮ, ᱜᱩᱨᱩ ᱜᱚᱢᱠᱮ ᱡᱟᱦᱟᱸᱭ ᱥᱤᱨᱡᱚᱱ ᱞᱮᱫ 1925 ᱥᱟᱞ, ᱛᱮᱦᱮᱧ ᱱᱚᱜᱼᱚᱭ 100 ᱥᱮᱨᱢᱟ ᱦᱮᱡ ᱦᱤᱡᱩᱜ ᱠᱟᱱᱟ᱾ ᱦᱮᱸ, ᱚᱱᱟ ᱞᱮᱠᱟ ᱠᱟᱛᱮᱧ ᱞᱟᱹᱭᱟ ᱡᱮ ᱳᱭᱮᱥᱴ ᱵᱮᱝᱜᱚᱞ ᱡᱟᱦᱟᱸ ᱟᱥᱮᱠᱟ ᱡᱟᱦᱟᱸ ᱠᱟᱹᱢᱤ ᱥᱟᱵ ᱟᱠᱟᱫᱟᱭ, ᱚᱱᱟ ᱠᱟᱹᱢᱤ ᱫᱚ ᱡᱚ ᱵᱟᱦᱟᱜ ᱠᱟᱱᱟ᱾ ᱪᱮᱫ ᱞᱮᱠᱟ ᱡᱚ ᱵᱟᱦᱟᱜ ᱠᱟᱱᱟ? ᱱᱚᱰᱮ ᱡᱟᱦᱟᱸ ᱟᱵᱚ ᱟᱥᱮᱠᱟ ᱠᱟᱹᱢᱤ ᱜᱮ ᱛᱟᱦᱮᱸ ᱠᱟᱱᱟ ᱡᱮ ᱡᱟᱱᱟᱢ ᱟᱲᱟᱝ ᱛᱮ ᱥᱮ ᱥᱟᱱᱛᱟᱲᱤ ᱢᱤᱰᱤᱭᱟᱢ ᱛᱮ ᱥᱮᱪᱮᱫ, ᱚᱱᱟ ᱠᱤᱱᱛᱩ ᱱᱚᱜᱼᱚᱭ ᱟᱥᱮᱠᱟ ᱥᱟᱶᱛᱮ ᱟᱹᱰᱤ ᱜᱟᱛᱮ ᱜᱟᱶᱛᱟ ᱛᱮᱜᱮ ᱚᱥᱴᱚᱢ ᱛᱚᱯᱚᱥᱤᱞᱤ ᱨᱮ ᱚᱱᱛᱚᱨᱵᱷᱩᱠᱛᱚ ᱠᱟᱛᱮ, ᱡᱟᱦᱟᱸ ᱫᱚ 2003 ᱥᱟᱞ ᱨᱮᱱᱟᱜ 22ᱥᱮ ᱰᱤᱥᱮᱢᱵᱚᱨ, ᱤᱱᱠᱟᱹ ᱠᱟᱛᱮ ᱱᱚᱜᱼᱚᱭ ᱥᱟᱱᱛᱟᱲᱤ ᱢᱤᱰᱤᱭᱟᱢ ᱛᱮ ᱮᱦᱚᱵ ᱟᱠᱟᱱ ᱛᱟᱵᱚᱱᱟ᱾ ᱚᱱᱟ ᱞᱮᱠᱟ ᱠᱟᱛᱮ ᱱᱚᱜᱼᱚᱭ ᱡᱟᱦᱟᱸ ᱠᱚ ᱦᱤᱡᱩᱜ ᱠᱟᱱ ᱫᱚ, ᱱᱩᱠᱩ ᱡᱟᱦᱟᱸ ᱢᱟᱱᱮ ᱵᱤᱮ ᱯᱟᱥ ᱠᱟᱛᱮ ᱮᱢᱮ ᱠᱚ ᱦᱚᱸ ᱠᱚ ᱵᱷᱚᱨᱛᱤ ᱠᱟᱱ ᱛᱟᱵᱚᱱᱟ 2025 ᱨᱮ, ᱠᱤᱱᱛᱩ ᱩᱱᱠᱩ ᱠᱚ ᱯᱟᱥ ᱟᱣᱩᱴᱚᱜ ᱠᱟᱱᱟ᱾ ᱚᱱᱟ ᱛᱮᱜᱤᱧ ᱞᱟᱹᱭᱟ ᱡᱮ ᱚᱞᱪᱤᱠᱤ ᱨᱮᱭᱟᱜ ᱡᱚᱥ 100 ᱥᱮᱨᱢᱟ ᱡᱟᱦᱟᱸ ᱦᱩᱭᱩᱜ ᱠᱟᱱᱟ, ᱚᱱᱟ ᱞᱮᱠᱟ ᱠᱟᱛᱮ ᱱᱩᱜᱼᱩ ᱱᱩᱠᱩᱣᱟᱜ ᱡᱟᱦᱟᱸ ᱥᱮᱪᱮᱫ ᱦᱚᱸ, ᱚᱱᱟ ᱦᱚᱸ ᱥᱟᱭᱚᱜ ᱠᱟᱱᱟ᱾ ᱟᱪᱪᱷᱟ ᱜᱚᱢᱠᱮ, ᱡᱟᱦᱟᱸ ᱧᱮᱞᱚᱜ ᱠᱟᱱᱟ ᱱᱟᱣᱟ ᱯᱟᱹᱴᱷᱩᱣᱟᱹ ᱡᱟᱦᱟᱸ ᱟᱠᱚ ᱨᱮᱠᱚ ᱦᱤᱡᱩᱜᱼᱟ, ᱥᱮ ᱩᱱᱠᱩ ᱥᱮ ᱪᱮᱫ ᱥᱟᱸᱫᱮᱥ ᱵᱤᱱ ᱮᱢᱟ? ᱦᱮᱸ, ᱱᱩᱠᱩ ᱡᱟᱦᱟᱸ ᱱᱟᱣᱟ ᱯᱟᱹᱴᱷᱩᱣᱟᱹ ᱠᱚ, ᱚᱱᱟᱜᱮ ᱞᱟᱹᱭ ᱦᱩᱭᱩᱜᱼᱟ ᱡᱮ ᱡᱟᱱᱟᱢ ᱟᱲᱟᱝ ᱛᱮ ᱟᱵᱚ ᱵᱚᱱ ᱥᱮᱪᱮᱫᱚᱜ ᱢᱟ᱾ ᱟᱢᱟᱜ ᱡᱟᱱᱟᱢ ᱟᱲᱟᱝ, ᱡᱟᱱᱟᱢ ᱟᱭᱳᱣᱟᱜ ᱡᱟᱱᱟᱢ ᱛᱚᱣᱟ ᱡᱟᱦᱟᱸ ᱞᱮᱠᱟ, ᱟᱨ ᱱᱤᱡᱮᱨᱟᱜ ᱡᱟᱱᱟᱢ ᱟᱲᱟᱝ ᱦᱚᱸ ᱟᱹᱰᱤ ᱥᱚᱨᱮᱥ ᱜᱮᱭᱟ᱾ ᱚᱱᱟ ᱛᱮᱜᱤᱧ ᱞᱟᱹᱭᱟ, ᱟᱢᱟᱜ ᱫᱚ ᱟᱢᱛᱮ ᱩᱯᱨᱩᱢᱚᱜ ᱢᱮ, ᱥᱮᱪᱮᱫᱚᱜ ᱢᱮ, ᱞᱟᱦᱟᱜ ᱢᱮ᱾ ᱱᱚᱰᱮ ᱡᱟᱦᱟᱸ ᱟᱵᱚ ᱤᱛᱩᱱ ᱟᱥᱲᱟ ᱡᱟᱦᱟᱸ ᱥᱮᱪᱮᱫ ᱪᱟᱞᱟᱜ ᱠᱟᱱ ᱫᱚ, ᱮᱴᱟᱜ ᱥᱮᱪᱮᱫ ᱠᱷᱚᱱ ᱫᱚ ᱵᱷᱮᱜᱟᱨ ᱜᱮᱭᱟ, ᱡᱩᱫᱟᱹ ᱜᱮᱭᱟ᱾ ᱱᱚᱰᱮ ᱦᱮᱡ ᱠᱟᱛᱮ ᱥᱮᱪᱮᱫ ᱞᱮᱱᱠᱷᱟᱱ ᱟᱢᱟᱜ ᱢᱮᱫ ᱵᱩᱥᱟᱹᱲᱚᱜ ᱛᱟᱢᱟ᱾ ᱚᱞᱪᱤᱠᱤ ᱫᱚ ᱪᱮᱫ ᱠᱟᱱᱟ? ᱡᱟᱦᱟᱸ ᱫᱚ ᱟᱵᱚᱣᱟᱜ ᱢᱮᱫ ᱠᱟᱱᱟ᱾ ᱢᱟ ᱛᱟᱦᱚᱞᱮ ᱡᱚᱦᱟᱨ ᱜᱮ᱾ ᱡᱚᱦᱟᱨ ᱜᱮ, ᱦᱮᱸ, ᱡᱚᱦᱟᱨ᱾